ᱛᱮᱦᱮᱧ ᱱᱚᱰᱮ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱦᱚᱦᱚ ᱛᱮ, ᱭᱩᱯᱷᱟ ᱥᱚᱢᱚᱨᱛᱷᱚᱱ ᱛᱮ ᱟᱹᱫᱤᱵᱟᱹᱥᱤ ᱥᱚᱢᱟᱵᱮᱥ ᱦᱩᱭᱮᱱᱟ᱾ ᱟᱵᱚ ᱧᱮᱞ ᱮᱫᱟ, ᱱᱤᱛᱚᱜ ᱱᱤᱭᱟᱹ ᱚᱵᱚᱥᱛᱷᱟ ᱨᱮ ᱧᱮᱞ ᱮᱫᱟ ᱵᱚ, ᱡᱟᱦᱟᱸ ᱫᱟᱹᱵᱤ ᱠᱚ ᱥᱟᱢᱟᱝ ᱠᱟᱱᱟ, ᱯᱷᱮᱠ ST certificate ᱱᱚᱰᱮ ᱵᱚ ᱧᱮᱞ ᱮᱫᱟ, ᱜᱚᱴᱟ ᱯᱚᱥᱪᱤᱢ ᱵᱟᱝᱞᱟ ᱡᱟᱵᱟᱣ ᱪᱟᱵᱟᱣ ᱟᱠᱟᱱᱟ᱾ ᱡᱟᱦᱟᱸ ᱯᱷᱮᱠ ST ᱠᱷᱟᱹᱛᱤᱨ ᱟᱵᱚ ᱟᱹᱫᱤᱵᱟᱹᱥᱤ ᱥᱚᱢᱟᱡᱽ ᱨᱮᱱ ᱵᱟᱹᱵᱩ ᱢᱟᱹᱭ ᱛᱟᱠᱚ ᱪᱟᱹᱠᱨᱤ ᱵᱟᱠᱚ ᱧᱟᱢ ᱮᱫᱟ, ᱵᱷᱟᱜᱮ ᱡᱟᱭᱜᱟ ᱨᱮ ᱵᱟᱠᱚ ᱯᱟᱲᱦᱟᱣ ᱫᱟᱲᱮᱭᱟᱜ ᱠᱟᱱᱟ᱾ ᱥᱟᱶ ᱥᱟᱶᱛᱮ ᱟᱵᱚᱣᱟᱜ ᱡᱟᱦᱟᱸ ᱜᱚᱴᱟ ᱯᱚᱥᱪᱤᱢ ᱵᱟᱝᱞᱟ ᱨᱮᱵᱚ ᱧᱮᱞ ᱮᱫᱟ, ᱟᱵᱚᱨᱮᱱ ᱢᱟᱹᱭ ᱛᱟᱠᱚ ᱟᱭᱳ ᱦᱚᱲ ᱠᱚ ᱪᱮᱛᱟᱱ ᱡᱟᱦᱟᱸ ᱱᱟᱦᱟᱪᱟᱨ ᱪᱟᱞᱟᱜ ᱠᱟᱱᱟ, ᱥᱮ ᱟᱨᱚ ᱟᱵᱚ ᱦᱳᱥᱴᱮᱞ ᱠᱚ ᱵᱚᱱᱫᱚᱜ ᱠᱟᱱᱟ, ᱱᱚᱝᱠᱟᱱ ᱟᱵᱚᱣᱟᱜ ᱡᱚᱱᱚᱡᱤᱵᱚᱱ ᱥᱟᱞᱟᱜ ᱡᱟᱦᱟᱸ ᱡᱚᱯᱲᱟᱣ ᱫᱟᱹᱵᱤ ᱠᱚ ᱥᱟᱢᱟᱝ ᱠᱟᱛᱮ ᱜᱮ ᱛᱮᱦᱮᱧ ᱱᱚᱣᱟ ᱥᱚᱢᱟᱵᱮᱥ ᱠᱟᱱᱟ᱾ ᱢᱮᱱᱠᱷᱟᱱ ᱨᱟᱡᱽᱡᱚ ᱥᱚᱨᱠᱟᱨ ᱢᱟ ᱟᱹᱫᱤᱵᱟᱹᱥᱤ ᱠᱚ ᱩᱱᱱᱚᱭᱚᱱ ᱞᱟᱹᱜᱤᱫ ᱠᱚᱢᱤᱴᱤ ᱦᱚᱸ ᱛᱮᱭᱟᱨ ᱟᱠᱟᱫᱟ, ᱥᱟᱶ ᱥᱟᱶᱛᱮ ᱡᱟᱦᱟᱸ ᱞᱮᱠᱟ ᱠᱟᱹᱢᱤ ᱦᱚᱨᱟ ᱦᱮᱸ, ᱦᱮᱸ᱾ ᱠᱩᱥᱤ ᱵᱟᱹᱱᱩᱜ ᱯᱮᱭᱟ? ᱜᱚᱵᱷᱢᱮᱱᱴ ᱟᱡ ᱞᱮᱠᱟ ᱯᱚᱞᱤᱥᱤ ᱵᱮᱱᱟᱣᱟ, ᱜᱚᱵᱷᱢᱮᱱᱴ ᱟᱜ ᱨᱟᱥᱛᱟ ᱛᱮ ᱪᱟᱞᱟᱜᱼᱟᱭ, ᱟᱹᱫᱤᱵᱟᱹᱥᱤ ᱠᱚ ᱞᱮᱠᱟᱛᱮ ᱟᱡ ᱞᱮᱠᱟ ᱪᱤᱱᱛᱟᱹ ᱵᱷᱟᱵᱽᱱᱟᱭᱟ᱾ ᱢᱮᱱᱠᱷᱟᱱ ᱟᱹᱫᱤᱵᱟᱹᱥᱤ ᱠᱚ ᱵᱷᱟᱜᱮ ᱴᱷᱤᱠ ᱠᱚ ᱵᱩᱡᱽ ᱮᱫᱟ, ᱟᱹᱫᱤᱵᱟᱹᱥᱤ ᱠᱚ ᱵᱷᱟᱜᱮ ᱴᱷᱤᱠ ᱠᱚ ᱵᱩᱡᱽ ᱮᱫᱟ, ᱟᱠᱚᱣᱟᱜ ᱡᱤᱭᱚᱱ ᱦᱚᱨᱟ ᱠᱷᱚᱱ ᱡᱟᱦᱟᱸ ᱚᱵᱷᱤᱜᱽᱜᱚᱛᱟ ᱠᱚ ᱧᱟᱢ ᱮᱫᱟ, ᱟᱹᱫᱤᱵᱟᱹᱥᱤ ᱠᱚ ᱥᱟᱹᱨᱤ ᱥᱟᱹᱨᱤ ᱵᱷᱟᱜᱮ ᱵᱟᱹᱱᱩᱜ ᱠᱚᱣᱟ᱾ ᱟᱹᱫᱤᱵᱟᱹᱥᱤ ᱠᱚ ᱵᱷᱟᱜᱮ ᱠᱚ ᱛᱟᱦᱮᱱᱟ ᱩᱱᱨᱮ ᱡᱮ ᱦᱚᱸᱜᱼᱚᱭ ᱡᱟᱦᱟᱸ ᱫᱟᱹᱵᱤ ᱠᱚ ᱥᱟᱢᱟᱝ ᱠᱟᱱᱟ, ᱱᱚᱣᱟ ᱠᱚ ᱫᱟᱹᱵᱤ ᱡᱟᱛᱮ ᱥᱚᱨᱠᱟᱨᱮ ᱱᱚᱡᱚᱨᱟᱜ ᱢᱟ᱾ 20 ᱱᱚᱵᱷᱮᱢᱵᱚᱨ ᱦᱤᱞᱳᱜ ᱠᱩᱲᱢᱤ ᱠᱚ ᱴᱷᱮᱠᱟ ᱠᱚ ᱦᱚᱦᱚ ᱞᱮᱫᱼᱟ ST ᱞᱟᱹᱜᱤᱫ᱾ ᱰᱩᱢᱨᱤ ᱵᱤᱫᱷᱟᱭᱚᱠ ᱫᱟᱹᱵᱤ ᱛᱮ ᱟᱞᱮ ᱠᱩᱲᱢᱤ ᱠᱚ ᱛᱟᱦᱮᱱᱟ, ᱡᱮ ᱠᱩᱲᱢᱤ ᱨᱮᱱᱟᱜ ᱜᱮᱞᱮ ᱫᱟᱹᱵᱤᱭᱟ᱾ ᱦᱮᱸ, ᱠᱩᱲᱢᱤ ᱡᱟᱹᱛᱤ ᱟᱠᱚᱣᱟᱜ ᱡᱟᱹᱛᱤ ᱞᱮᱠᱟ ᱫᱟᱹᱵᱤᱭ ᱫᱟᱠᱚ, ᱟᱠᱚ ᱠᱚ ᱢᱚᱱᱮᱭᱮᱫᱟ ᱟᱞᱮ ᱱᱚᱣᱟ ᱫᱟᱹᱵᱤ ᱞᱮ ᱯᱩᱨᱚᱱ ᱫᱟᱲᱮᱭᱟᱜᱼᱟ᱾ ᱟᱠᱚᱨᱮᱱ ᱞᱤᱰᱟᱨ ᱠᱚᱠᱚ ᱟᱹᱜᱩᱭᱮᱫ ᱠᱚᱣᱟ, ᱡᱷᱟᱲᱠᱷᱚᱸᱰ ᱨᱮᱱ ᱞᱤᱰᱟᱨ ᱠᱚ ᱟᱹᱜᱩᱭᱮᱫ ᱠᱚᱣᱟ, ᱟᱠᱚᱣᱟᱜ ᱫᱟᱹᱵᱤ ᱥᱚᱯᱚᱠᱠᱷᱮ ᱯᱟᱨᱞᱟᱢᱮᱱᱴ ᱫᱷᱟᱹᱨᱤᱡ ᱠᱚ ᱨᱚᱲ ᱦᱚᱪᱚᱭᱮᱫᱟ᱾ ᱢᱮᱱᱠᱷᱟᱱ ᱟᱠᱚ ᱠᱚ ᱰᱤᱢᱟᱱᱰ ᱫᱟᱲᱮᱭᱟᱜ ᱜᱮᱭᱟ᱾ ᱟᱵᱚ ᱦᱚᱸ ᱟᱹᱫᱤᱵᱟᱹᱥᱤ ᱞᱮᱠᱟᱛᱮ ᱟᱵᱚ ᱦᱚᱸᱵᱚᱱ ᱢᱚᱱᱮ ᱠᱟᱫᱟ ᱡᱮ ᱚᱱᱟ ᱫᱟᱹᱵᱤ ᱡᱩᱫᱤ ᱯᱩᱨᱚᱱᱚᱜ ᱛᱟᱠᱚ, ᱛᱟᱦᱚᱞᱮ ᱟᱵᱚ ᱟᱹᱫᱤᱵᱟᱹᱥᱤ ᱥᱚᱢᱟᱡᱟᱜ ᱫᱟᱹᱵᱤ ᱠᱚ ᱪᱟᱵᱟᱜ ᱛᱟᱵᱚᱱᱟ᱾ ᱚᱱᱟ ᱛᱮᱜᱮ ᱟᱵᱚ ᱚᱱᱟ ᱫᱟᱹᱵᱤ ᱵᱚᱱ ᱵᱤᱨᱳᱫᱷᱤᱛᱟᱭᱮᱫᱟ᱾ ᱯᱚᱥᱪᱤᱢ ᱵᱟᱝᱞᱟ ᱨᱟᱡᱽᱡᱚ ᱥᱚᱨᱠᱟᱨ ᱢᱟ ᱟᱹᱫᱤᱵᱟᱹᱥᱤ ᱩᱱᱱᱚᱭᱚᱱ ᱞᱟᱹᱜᱤᱫ ᱛᱮ ᱠᱟᱹᱢᱤᱭᱮᱫᱟ, ᱮᱱᱛᱮ ᱨᱮᱦᱚᱸ ᱟᱥᱠᱮᱛ ᱟᱹᱲᱤᱥ ᱛᱮ ᱪᱮᱫᱟᱜ ᱟᱹᱫᱤᱵᱟᱹᱥᱤ ᱠᱚ? ᱟᱹᱫᱤᱵᱟᱹᱥᱤ ᱩᱱᱱᱚᱭᱚᱱ ᱞᱟᱹᱜᱤᱫ ᱢᱟ ᱡᱷᱚᱛᱚ ᱥᱚᱨᱠᱟᱨ ᱠᱚᱠᱚ ᱠᱟᱹᱢᱤ ᱠᱟᱫᱟ, ᱢᱮᱱᱠᱷᱟᱱ ᱠᱟᱹᱢᱤ ᱛᱟᱭᱚᱢ ᱦᱚᱸ ᱪᱮᱫᱟᱜ ᱟᱹᱫᱤᱵᱟᱹᱥᱤ ᱠᱚ ᱢᱚᱧᱪᱚ ᱨᱮ ᱨᱚᱲ ᱦᱩᱭᱩᱜ ᱠᱟᱱ ᱛᱟᱠᱚᱣᱟ, ᱪᱮᱫᱟᱜ ᱟᱹᱫᱤᱵᱟᱹᱥᱤ ᱠᱚ ᱰᱟᱦᱟᱨ ᱨᱮ ᱟᱬᱜᱚᱱ ᱦᱩᱭᱩᱜ ᱠᱟᱱ ᱛᱟᱠᱚᱣᱟ, ᱪᱮᱫᱟᱜ ᱟᱹᱫᱤᱵᱟᱹᱥᱤ ᱠᱚ ᱰᱮᱯᱩᱴᱮᱥᱚᱱ ᱦᱩᱭᱩᱜ ᱠᱟᱱ ᱛᱟᱠᱚᱣᱟ, ᱱᱚᱣᱟ ᱡᱚᱵᱟᱵ ᱥᱚᱨᱠᱟᱨ ᱴᱷᱮᱱ ᱜᱮ ᱢᱮᱱᱟᱜᱼᱟ᱾ ᱦᱮᱸ, ᱟᱫᱚ ᱚᱱᱮ ᱜᱚᱵᱷᱢᱮᱱᱴᱟᱜ ᱱᱟᱣᱟ ᱩᱱᱱᱚᱭᱚᱱ ᱯᱚᱞᱤᱥᱤ ᱨᱮᱱᱟᱜ ᱢᱤᱫᱴᱟᱝ ᱚᱝᱜᱚ ᱦᱩᱭᱩᱜ ᱠᱟᱱᱟ ᱴᱟᱢᱟᱠ ᱛᱩᱢᱫᱟᱜ᱾ ᱢᱮᱱᱠᱷᱟᱱ ᱟᱵᱚ ᱵᱚ ᱵᱟᱰᱟᱭᱟ, ᱛᱟᱢᱟᱢ ᱥᱟᱱᱛᱟᱲ ᱥᱮ ᱮᱴᱟᱜ ᱮᱴᱟᱜ ᱟᱹᱫᱤᱵᱟᱹᱥᱤ ᱠᱚ ᱟᱛᱳ ᱠᱚᱨᱮ ᱦᱚᱸ ᱴᱟᱢᱟᱠ ᱛᱩᱢᱫᱟᱜ ᱫᱚ ᱦᱟᱱᱮ ᱟᱹᱰᱤ ᱥᱮᱫᱟᱭ ᱠᱷᱚᱱ ᱜᱮ ᱢᱮᱱᱟᱜᱼᱟ᱾ ᱱᱚᱣᱟ ᱫᱚ ᱩᱱᱱᱚᱭᱚᱱ ᱨᱮᱱᱟᱜ ᱢᱟᱯ ᱠᱟᱹᱴᱷᱤ ᱵᱟᱝ ᱦᱩᱭ ᱫᱟᱲᱮᱭᱟᱜᱼᱟ, ᱩᱱᱱᱚᱭᱚᱱ ᱨᱮᱱᱟᱜ ᱱᱤᱥᱟᱱ ᱵᱟᱝ ᱦᱩᱭ ᱫᱟᱲᱮᱭᱟᱜᱼᱟ᱾ 26 ᱨᱮ ᱤᱞᱮᱠᱥᱚᱱ ᱠᱟᱱᱟ, ᱟᱹᱫᱤᱵᱟᱹᱥᱤ ᱦᱚᱲ ᱠᱚ ᱟᱠᱚᱣᱟᱜ ᱵᱤᱵᱮᱠ, ᱟᱠᱚᱣᱟᱜ ᱵᱩᱫᱽᱫᱷᱤ, ᱟᱠᱚᱣᱟᱜ ᱢᱟᱱᱮ ᱡᱟᱦᱟᱸ ᱟᱠᱚᱣᱟᱜ ᱡᱟᱦᱟᱸ ᱪᱮᱛᱚᱱᱟ, ᱟᱠᱚᱣᱟᱜ ᱪᱮᱛᱟᱣᱱᱟ, ᱪᱮᱸᱜᱷᱟᱣᱱᱟ, ᱪᱮᱸᱜᱷᱟᱣᱱᱟ, ᱱᱚᱣᱟ ᱪᱮᱛᱟᱣᱱᱟ ᱪᱮᱸᱜᱷᱟᱣᱱᱟ ᱛᱟᱞᱟᱛᱮ ᱱᱚᱣᱟ ᱟᱠᱚᱣᱟᱜ ᱢᱟᱱᱮ ᱡᱟᱦᱟᱸ ᱚᱵᱷᱤᱜᱽᱜᱚᱛᱟ ᱛᱟᱞᱟᱛᱮ ᱟᱠᱚᱣᱟᱜ ᱡᱤᱭᱚᱱ ᱦᱚᱨᱟ ᱡᱟᱦᱟᱸ ᱚᱵᱷᱤᱜᱽᱜᱚᱛᱟ ᱠᱚ ᱧᱟᱢ ᱮᱫᱟ, ᱱᱚᱣᱟ ᱚᱵᱷᱤᱜᱽᱜᱚᱛᱟ ᱟᱠᱚᱣᱟᱜ ᱡᱟᱦᱟᱸ ᱜᱚᱱᱚᱛᱟᱱᱛᱨᱤᱠ ᱡᱟᱦᱟᱸ ᱯᱚᱫᱽᱫᱷᱚᱛᱤ ᱚᱱᱟ ᱨᱮᱠᱚ ᱢᱟᱱᱮ